ᱯᱟᱨᱞᱟᱢᱮᱱᱴ ᱨᱮ ᱟᱨ ᱵᱤᱫᱷᱟᱱ ᱥᱚᱵᱷᱟ ᱨᱮ ᱡᱟᱦᱟᱸ ᱜᱮ ᱟᱹᱭᱤᱱ ᱵᱮᱱᱟᱣ ᱟᱠᱟᱱᱟ, ᱚᱱᱟ ᱫᱚ ᱡᱩᱫᱤ ᱨᱟᱡᱽᱡᱚᱯᱟᱞ ᱚᱱᱟ ᱯᱟᱵᱽᱞᱤᱠ ᱱᱳᱴᱤᱯᱷᱤᱠᱮᱥᱚᱱ ᱵᱮᱜᱚᱨ ᱫᱚ ᱵᱟᱭ ᱞᱟᱹᱜᱩ ᱦᱚᱪᱚ ᱫᱟᱲᱮᱭᱟᱜᱼᱟ᱾ ᱤᱱᱟᱹᱠᱷᱟᱱ ᱥᱟᱣᱟᱞ ᱱᱚᱣᱟ ᱦᱩᱭᱩᱜ ᱠᱟᱱᱟ ᱡᱮ ᱪᱮᱫ ᱱᱚᱰᱮ ᱯᱮᱥᱟ ᱠᱟᱹᱱᱩᱱ ᱱᱤᱛᱚᱜ ᱡᱮ ᱵᱟᱭ ᱞᱟᱹᱜᱩᱜ ᱠᱟᱱᱟ, ᱚᱱᱟ ᱨᱮᱱᱟᱜ ᱪᱮᱫ ᱯᱨᱚᱵᱞᱮᱢ ᱠᱟᱱᱟ ᱡᱮ ᱵᱟᱭ ᱞᱟᱹᱜᱩᱭᱮᱫᱼᱟ? ᱚᱱᱟ ᱢᱟ ᱥᱮᱱᱴᱨᱟᱞ ᱮᱠᱴ ᱠᱟᱱᱟ, ᱯᱮᱥᱟ ᱠᱟᱹᱱᱩᱱ᱾ ᱟᱫᱚ ᱟᱵᱚ ᱱᱚᱣᱟ ᱡᱤᱱᱤᱥ ᱵᱟᱵᱚᱱ ᱵᱟᱲᱟᱭ ᱟᱠᱟᱫ ᱡᱮ ᱱᱚᱰᱮ ᱫᱚ ᱯᱟᱵᱽᱞᱤᱠ ᱱᱳᱴᱤᱯᱷᱤᱠᱮᱥᱚᱱ ᱵᱟᱭ ᱦᱩᱭ ᱟᱠᱟᱱᱟ᱾ ᱯᱟᱵᱽᱞᱤᱠ ᱱᱳᱴᱤᱯᱷᱤᱠᱮᱥᱚᱱ ᱦᱩᱭᱩᱜ ᱞᱟᱹᱜᱤᱫ ᱚᱱᱟ ᱠᱟᱹᱱᱩᱱ ᱫᱚ ᱦᱩᱱᱟᱹᱝ ᱡᱮᱛᱮ ᱠᱷᱚᱱ ᱞᱟᱦᱟ ᱫᱚ ᱟᱵᱚ ᱴᱷᱮᱱ ᱦᱩᱱᱟᱹᱝ ᱠᱚ ᱞᱟᱹᱭ ᱟᱵᱚᱱᱟ ᱡᱮ ᱯᱮᱥᱟ ᱞᱮ ᱟᱹᱜᱩ ᱟᱯᱮ ᱠᱟᱱᱟ ᱟᱨ ᱯᱮᱥᱟ ᱨᱮ ᱱᱚᱣᱟ ᱯᱷᱟᱭᱫᱟ ᱢᱮᱱᱟᱜᱼᱟ᱾ ᱤᱱᱟᱹᱠᱷᱟᱱ ᱟᱵᱚ ᱵᱚᱱ ᱢᱮᱱᱟ, ᱦᱚᱸ, ᱢᱟ ᱛᱚᱵᱮ ᱵᱮᱱᱟᱣ ᱟᱞᱮ ᱯᱮ, ᱱᱚᱣᱟ ᱠᱟᱹᱱᱩᱱ ᱟᱹᱜᱩᱭ ᱯᱮ᱾ ᱛᱟᱭᱱᱚᱢ ᱱᱚᱣᱟ ᱦᱩᱱᱟᱹᱝ ᱵᱤᱫᱷᱟᱱ ᱥᱚᱵᱷᱟ ᱨᱮ ᱯᱟᱨᱤᱛᱟᱭ, ᱵᱤᱫᱷᱟᱱ ᱥᱚᱵᱷᱟ ᱯᱟᱨᱤᱛ ᱠᱟᱛᱮᱫ ᱦᱩᱱᱟᱹᱝ TSC ᱨᱮ ᱪᱟᱞᱟᱜᱼᱟ, TSC ᱪᱟᱞᱟᱣ ᱠᱟᱛᱮᱫ ᱛᱟᱭᱱᱚᱢ ᱦᱩᱱᱟᱹᱝ ᱠᱮᱵᱤᱱᱮᱴ ᱨᱮ ᱟᱹᱜᱩᱭᱟᱭ, ᱠᱮᱵᱤᱱᱮᱴ ᱨᱮ ᱟᱹᱜᱩ ᱠᱟᱛᱮᱫ ᱯᱟᱥ ᱠᱮᱫ ᱛᱮ ᱛᱟᱭᱱᱚᱢ ᱜᱚᱵᱷᱚᱨᱱᱚᱨ ᱴᱷᱮᱱ ᱪᱟᱞᱟᱜᱼᱟ, ᱜᱚᱵᱷᱚᱨᱱᱚᱨ ᱴᱷᱮᱱ ᱯᱟᱥ ᱯᱚᱨᱮ ᱛᱟᱭᱱᱚᱢ ᱚᱸᱰᱮ ᱠᱷᱚᱱ ᱤᱫᱤᱭᱟᱭ ᱨᱟᱥᱴᱨᱚᱯᱚᱛᱤ ᱴᱷᱮᱱ, ᱨᱟᱥᱴᱨᱚᱯᱚᱛᱤ ᱛᱟᱭᱱᱚᱢᱮ ᱧᱮᱞᱟᱭ, ᱦᱚᱸ ᱱᱚᱣᱟ, ᱤᱱᱟᱹᱠᱷᱟᱱ ᱱᱩᱠᱩ ᱞᱳᱠ ᱥᱚᱵᱷᱟᱭ ᱵᱷᱮᱡᱟ ᱟᱠᱚᱣᱟ᱾ ᱞᱳᱠ ᱥᱚᱵᱷᱟ ᱨᱮᱠᱚ ᱢᱮᱱᱟ, ᱦᱚᱸ ᱱᱚᱣᱟ ᱵᱤᱪᱟᱹᱨ ᱞᱟᱹᱠᱛᱤ ᱠᱟᱱᱟ, ᱵᱤᱪᱟᱹᱨ ᱞᱟᱹᱠᱛᱤ ᱠᱟᱱᱟ᱾ ᱛᱟᱢ ᱚᱸᱰᱮ ᱠᱚ ᱯᱟᱥ ᱠᱮᱜᱼᱟ, ᱛᱟᱢ ᱨᱟᱡᱽᱥᱚᱵᱷᱟ ᱠᱚ ᱵᱷᱮᱡᱟ ᱠᱮᱜᱼᱟ, ᱨᱟᱡᱽᱥᱚᱵᱷᱟ ᱯᱟᱥ ᱠᱟᱛᱮ ᱛᱟᱢ ᱨᱟᱥᱴᱨᱚᱯᱚᱛᱤ ᱥᱟᱭᱤᱱᱟᱭ, ᱥᱟᱭᱤᱱ ᱠᱟᱛᱮ ᱛᱟᱢ ᱨᱟᱡᱽᱡᱚᱯᱟᱞᱮ ᱦᱚᱦᱚᱣᱟᱭᱟ, ᱫᱮᱞᱟ ᱛᱟᱢ ᱯᱷᱟᱭᱤᱞ ᱤᱫᱤ ᱢᱮ, ᱯᱟᱥ ᱟᱠᱟᱱᱟ ᱠᱟᱹᱱᱩᱱ᱾ ᱟᱫᱚ ᱱᱚᱝᱠᱟ ᱢᱮᱱᱟᱜᱼᱟ ᱯᱷᱤᱯᱛᱷ ᱥᱤᱰᱩᱞ ᱨᱮ᱾